ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱫᱮᱞᱟ ᱛᱚᱵᱮ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱫᱟᱠᱟ ᱩᱛᱩᱧ ᱪᱚᱸᱫᱟ ᱟᱠᱟᱫᱟ, ᱚᱱᱟ ᱯᱷᱟᱸᱠ ᱨᱮ ᱤᱧ ᱨᱮᱱ ᱚᱲᱟᱜ ᱜᱚᱢᱠᱮ ᱛᱤᱱ ᱠᱚᱨᱮ ᱪᱚᱭ ᱛᱩᱞᱟᱹᱣ ᱟᱠᱟᱫᱤᱧᱟ ᱟᱨ ᱤᱧ ᱫᱚ ᱠᱟᱹᱴᱤᱡ ᱢᱳᱵᱟᱭᱤᱞ ᱠᱚᱧ ᱜᱷᱟᱱᱴᱟᱭᱮᱫ ᱛᱟᱦᱮᱸᱫ᱾ ᱟᱨ ᱤᱧ ᱨᱮᱱ ᱚᱲᱟᱜ ᱜᱚᱢᱠᱮ ᱫᱚ ᱠᱟᱹᱴᱤᱡ ᱦᱚᱞᱟ ᱢᱟᱦᱫᱮᱨ ᱠᱷᱚᱱ ᱯᱨᱮᱥᱟᱨ ᱠᱟᱹᱴᱤᱡ ᱰᱟᱣᱩᱱ ᱰᱟᱣᱩᱱ ᱮ ᱵᱩᱡᱽ ᱮᱫᱟ, ᱚᱱᱟ ᱠᱟᱨᱚᱱ ᱛᱮ ᱛᱮᱦᱮᱧ ᱫᱚ ᱵᱟᱡᱟᱨ ᱥᱮᱫ ᱞᱤᱧ ᱪᱟᱞᱟᱜᱼᱟ, ᱥᱟᱶᱛᱮ ᱰᱟᱠᱛᱟᱨ ᱴᱷᱮᱱ ᱪᱮᱠᱟᱯ ᱦᱚᱪᱚᱜ, ᱯᱨᱮᱥᱟᱨ ᱠᱚ ᱵᱟᱹᱲᱛᱤ ᱠᱟᱱᱟ ᱥᱮ ᱠᱚᱢ ᱠᱟᱱᱟ ᱚᱱᱟ ᱠᱚ᱾ ᱚᱱᱟ ᱥᱟᱶᱛᱮ ᱟᱨᱚ ᱥᱚᱵᱽᱡᱤ ᱵᱟᱡᱟᱨ, ᱦᱟᱹᱠᱩ ᱠᱤᱨᱤᱧ, ᱟᱨᱚ ᱮᱢᱟᱱ ᱮᱢᱟᱱ ᱠᱚ, ᱚᱱᱟ ᱞᱟᱹᱜᱤᱫ ᱛᱮ ᱵᱟᱡᱟᱨ ᱞᱤᱧ ᱥᱟᱹᱛ ᱠᱟᱱᱟ᱾ ᱱᱚᱜᱼᱚᱭ ᱩᱰᱩᱠᱚᱜ ᱞᱟᱹᱜᱤᱫ ᱞᱤᱧ᱾ ᱤᱥᱤᱱ ᱵᱟᱥᱟᱝ ᱫᱚᱯᱮ ᱧᱮᱞ ᱠᱮᱫᱟ, ᱤᱧ ᱜᱤᱧ ᱤᱥᱤᱱ ᱵᱟᱥᱟᱝ ᱠᱟᱫᱟ ᱛᱮᱦᱮᱧ ᱫᱚ᱾ ᱟᱨ ᱪᱷᱚᱸᱪ ᱪᱷᱚᱲᱟ ᱵᱟᱠᱷᱨᱟ ᱫᱚ ᱤᱧ ᱨᱮᱱ ᱚᱲᱟᱜ ᱜᱚᱢᱠᱮ᱾ ᱟᱫᱚ ᱵᱟᱡᱟᱨ ᱪᱟᱞᱟᱣ ᱠᱟᱛᱮ ᱡᱷᱚᱛᱚᱣᱟᱜ ᱪᱤᱛᱟᱹᱨ ᱠᱚ ᱦᱚᱭᱛᱳ ᱵᱟᱹᱧ ᱥᱟᱵ ᱨᱟᱠᱟᱵ ᱫᱟᱲᱮᱭᱟᱜᱼᱟ ᱱᱚᱣᱟ ᱵᱞᱚᱜ ᱨᱮ, ᱚᱱᱟ ᱫᱚ ᱠᱷᱟᱴᱚ ᱫᱚ ᱟᱞᱚᱯᱮ ᱵᱩᱡᱟ᱾ ᱱᱚᱜᱼᱚᱭ ᱟᱫᱚᱞᱤᱧ ᱩᱰᱩᱠᱚᱜ ᱠᱟᱱᱟ᱾ ᱱᱚᱜᱼᱚᱭ ᱨᱟᱥᱛᱟ ᱨᱮ ᱥᱤᱛᱩᱝ ᱦᱚᱸ ᱠᱟᱹᱴᱤᱡ ᱥᱤᱛᱩᱝ ᱵᱩᱡᱷᱟᱹᱜ ᱠᱟᱱ ᱜᱮᱭᱟ᱾ ᱟᱨ 9:30 ᱯᱟᱨᱚᱢ ᱟᱠᱟᱱᱟ᱾ ᱢᱚᱴᱜᱚᱫᱟ ᱵᱟᱡᱟᱨ ᱞᱤᱧ ᱪᱟᱞᱟᱜ ᱠᱟᱱᱟ, ᱯᱳᱭᱞᱳ ᱫᱚ ᱰᱟᱠᱛᱟᱨ ᱚᱲᱟᱜ, ᱛᱟᱨᱯᱚᱨᱮ ᱥᱚᱵᱽᱡᱤ ᱵᱟᱡᱟᱨ ᱠᱚ᱾ ᱡᱚ ᱵᱤᱞᱤ ᱫᱚᱠᱟᱱ ᱨᱮᱞᱤᱧ ᱦᱮᱡ ᱟᱠᱟᱱᱟ, ᱡᱚᱛᱚ ᱦᱟᱛᱟᱣ ᱯᱩᱨᱟᱹᱣ ᱠᱟᱛᱮ ᱜᱮ᱾ ᱟᱨ ᱠᱟᱭᱨᱟ ᱟᱨ ᱞᱤᱪᱩ ᱦᱟᱛᱟᱣ ᱠᱟᱛᱮ ᱱᱚᱜᱼᱚᱭ ᱰᱟᱵ ᱫᱟᱜ ᱞᱤᱧ ᱧᱩᱭᱮᱫᱟ᱾ ᱰᱟᱵ ᱫᱟᱜ ᱧᱩ ᱞᱮᱠᱷᱟᱱ ᱵᱟᱝᱢᱟ ᱟᱹᱰᱤ ᱪᱮᱦᱨᱟ ᱛᱮᱛᱟᱝ ᱛᱤᱨᱯᱤᱫᱚᱜᱼᱟ ᱱᱚᱣᱟ ᱥᱤᱛᱩᱝ ᱨᱮ, ᱚᱱᱟ ᱠᱟᱨᱚᱱ ᱛᱮᱜᱮ ᱱᱚᱜᱼᱚᱭ ᱧᱩ ᱠᱮᱫᱟᱞᱤᱧ᱾ ᱟᱫᱚ ᱢᱚᱴᱜᱚᱫᱟ ᱵᱟᱡᱟᱨ ᱨᱮᱱᱟᱜ ᱛᱮᱦᱮᱧ ᱵᱟᱡᱟᱨ ᱫᱚ ᱦᱟᱹᱠᱩ ᱫᱚ 250 ᱴᱟᱠᱟ ᱠᱮᱡᱤ ᱟᱨ ᱟᱫᱟ ᱫᱚ 230 ᱴᱟᱠᱟ ᱠᱮᱡᱤ᱾ ᱡᱟᱭᱦᱳᱠ, ᱟᱫᱚᱞᱤᱧ ᱨᱩᱣᱟᱹᱲ ᱠᱟᱱᱟ᱾ ᱟᱨ ᱱᱚᱣᱟ ᱫᱚ ᱚᱯᱥᱚᱨᱚᱜ ᱞᱟᱹᱜᱤᱫ ᱞᱤᱧ ᱛᱤᱸᱜᱩ ᱞᱮᱱᱟ ᱨᱟᱥᱛᱟ ᱨᱮ ᱨᱩᱣᱟᱹᱲ ᱚᱠᱛᱚ᱾ ᱟᱨ ᱫᱮᱞᱟ ᱛᱚᱵᱮ ᱟᱫᱚ ᱚᱲᱟᱜ ᱛᱮᱞᱤᱧ ᱥᱮᱴᱮᱨ᱾ ᱟᱢ ᱪᱮᱫ ᱠᱟᱢ ᱥᱮᱬᱟ ᱫᱟᱲᱮᱭᱟᱜ ᱠᱟᱱᱟ ᱪᱷᱚᱱᱠᱩ? ᱩᱠᱩᱨ ᱵᱮᱴᱟ ᱜᱩᱱᱩ? ᱵᱮᱴᱟ ᱜᱩᱱᱩ ᱫᱚ ᱯᱮᱱ ᱠᱚᱭᱟ ᱵᱟᱢ ᱦᱚᱨᱚᱜ ᱠᱟᱜ ᱫᱚ᱾ ᱩᱠᱩᱨ? ᱟᱢ ᱦᱚᱸᱢ ᱡᱚᱢ ᱞᱟᱹᱜᱤᱫ? ᱫᱮ ᱵᱤᱴᱤ, ᱱᱚᱛᱮ ᱠᱚᱭᱚᱜ ᱢᱮ᱾ ᱞᱤᱪᱩ ᱪᱮᱫ ᱠᱟᱱᱟ? ᱞᱤᱪᱩ᱾ ᱥᱤᱵᱤᱞᱟ, ᱡᱚᱢ ᱠᱮᱫᱟᱢ? ᱦᱟᱵᱮᱞ ᱠᱟᱱᱟᱭ᱾ ᱦᱟᱵᱮᱞ ᱠᱟᱱᱟ᱾ ᱡᱮᱱᱚᱴᱟᱜ ᱤᱧ ᱥᱮᱬᱟ ᱟᱢᱟ᱾ ᱛᱟᱨᱟᱥᱤᱧ 4ᱴᱟ ᱯᱟᱨᱚᱢ ᱠᱟᱛᱮᱫ ᱟᱞᱮ ᱥᱮᱫ ᱥᱮᱨᱢᱟ ᱡᱟᱹᱲᱤ ᱠᱮᱫᱟᱭ᱾ ᱟᱯᱮ ᱥᱮᱫ ᱚᱠᱟ ᱞᱮᱠᱟ? ᱥᱟᱱᱟᱢ ᱠᱚᱜᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱱᱚᱜᱼᱚᱭ ᱜᱤᱫᱽᱨᱟᱹ ᱫᱟᱜ ᱯᱷᱟᱸᱠ ᱠᱟᱛᱮᱫ ᱜᱤᱫᱽᱨᱟᱹ ᱠᱟᱹᱴᱤᱡ ᱞᱚᱥᱚᱫ ᱨᱮ, ᱫᱟᱜ ᱨᱮ ᱠᱟᱹᱴᱤᱡ ᱠᱚ ᱠᱷᱮᱞ ᱠᱟᱱᱟ᱾ ᱜᱤᱫᱽᱨᱟᱹ ᱫᱚ ᱡᱷᱚᱛᱚ ᱜᱤᱫᱽᱨᱟᱹ ᱠᱚ ᱠᱩᱥᱤᱭᱟᱜᱼᱟ ᱠᱷᱮᱞ ᱞᱚᱥᱚᱫ ᱨᱮ, ᱫᱟᱜ ᱨᱮ᱾ ᱡᱟᱭᱦᱳᱠ, ᱢᱮᱛᱟ ᱠᱚ ᱠᱟᱹᱱᱟᱹᱧ ᱩᱵ ᱯᱷᱟᱨᱪᱟ ᱠᱟᱛᱮ ᱪᱚ ᱟᱫᱚ ᱚᱲᱟᱜ ᱵᱚᱞᱚᱱ ᱯᱮ᱾ ᱵᱮᱴᱟ ᱠᱩᱱᱩ ᱫᱚ ᱛᱟᱹᱣ ᱢᱤᱫ ᱫᱷᱟᱣ ᱟᱹᱵᱩᱠ ᱠᱟᱛᱮᱫ ᱟᱨᱦᱚᱸ ᱞᱚᱥᱚᱫ ᱨᱮ ᱠᱷᱮᱞ ᱮ ᱫᱷᱩᱨᱟᱹᱣ ᱞᱮᱱᱟ᱾ ᱟᱨᱚ ᱟᱹᱵᱩᱠ ᱯᱷᱟᱨᱪᱟ ᱦᱮᱡ ᱛᱮ ᱚᱲᱟᱜ ᱫᱚ ᱵᱚᱞᱚᱭᱮᱱᱟ᱾ ᱴᱷᱤᱠᱟᱹᱱ ᱜᱮᱭᱟ, ᱛᱮᱦᱮᱧ ᱫᱚ ᱤᱱᱠᱟᱹ ᱜᱮ᱾ ᱢᱟ ᱛᱟᱦᱚᱞᱮ ᱤᱧ ᱥᱟᱶ ᱛᱟᱦᱮᱸ ᱠᱷᱟᱹᱛᱤᱨ ᱥᱟᱱᱟᱢ ᱠᱚᱜᱮ ᱟᱭᱢᱟ ᱥᱟᱨᱦᱟᱣ᱾ ᱛᱟᱭᱚᱢ ᱫᱟᱨᱟᱢ ᱟᱨᱚ ᱤᱧᱟᱹᱜ ᱱᱟᱣᱟ ᱵᱷᱞᱚᱜ ᱨᱮᱵᱚᱱ ᱧᱟᱯᱟᱢᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾